ᱟᱨᱮ ᱭᱟᱨ, ᱟᱞᱚᱢ ᱢᱮᱱᱟ, ᱚᱱᱠᱟᱱ ᱡᱟᱭᱜᱟ ᱨᱮᱞᱮ ᱯᱮᱴᱨᱳᱞ ᱪᱟᱵᱟᱣ ᱠᱟᱱ ᱛᱟᱞᱮᱭᱟ ᱥᱮ, ᱵᱚᱛᱚᱨ ᱜᱮ ᱟᱴᱠᱟᱨᱚᱜ ᱠᱟᱱᱟ᱾ ᱫᱩᱨ᱾ ᱟᱨᱮ ᱢᱟᱞ ᱴᱷᱮᱱ ᱧᱟᱯᱟᱢᱚᱜ ᱞᱮ ᱪᱟᱞᱟᱣ ᱞᱮᱱᱟ᱾ ᱟᱪᱪᱷᱟ, ᱧᱤᱫᱟᱹ ᱧᱤᱫᱟᱹ ᱠᱚ ᱪᱟᱞᱟᱣ ᱠᱟᱱᱟ ᱢᱟᱞ ᱴᱷᱮᱱ᱾ ᱦᱟᱱᱠᱟᱱᱟᱜ ᱡᱟᱭᱜᱟ ᱞᱮ ᱛᱤᱭᱳᱜ ᱠᱮᱫᱟ, ᱴᱷᱤᱠ ᱜᱮᱭᱟ? ᱦᱚᱸ᱾ ᱦᱚᱲ ᱜᱚᱡᱚᱜ ᱡᱟᱭᱜᱟ ᱡᱟᱹᱱᱤᱡ᱾ ᱥᱟᱹᱨᱤ ᱜᱮ ᱚᱱᱠᱟᱱᱟᱜ ᱡᱟᱭᱜᱟ ᱠᱟᱱᱟ? ᱚᱱᱠᱟᱱᱟᱜ᱾ ᱛᱷᱤᱨᱩᱜ ᱢᱮ, ᱵᱟᱝᱠᱷᱟᱱ ᱧᱟᱢ ᱪᱚ ᱵᱚᱱᱟ᱾ ᱚᱠᱚᱭᱮ ᱯᱷᱳᱱ ᱠᱟᱫᱟ? ᱢᱟ ᱪᱚᱯᱚᱡ ᱵᱮᱱ ᱱᱤᱛᱚᱜ᱾ ᱪᱚᱯᱚᱡ ᱵᱮᱱ᱾ ᱧᱟᱢ ᱠᱮᱫ ᱵᱚᱱᱟ ᱠᱚ ᱥᱮ? ᱢᱟ ᱪᱚᱯᱚᱡ ᱵᱮᱱ, ᱫᱮᱲᱚ ᱵᱚᱛᱚᱨ ᱵᱮᱱ᱾ ᱱᱚᱜᱼᱚᱭ ᱫᱟᱜ ᱥᱮᱫ ᱫᱩᱲᱩᱵ ᱠᱟᱱᱟ᱾ ᱱᱚᱣᱟ ᱛᱟᱞᱟ ᱧᱤᱫᱟᱹ ᱤᱧ ᱫᱟᱜ ᱥᱮᱱ ᱤᱧ ᱩᱰᱩᱠ ᱠᱟᱱᱟ᱾ ᱜᱚᱡ ᱦᱚᱪᱚᱧᱟᱢ ᱤᱧ ᱫᱚ᱾ ᱜᱚᱡ ᱦᱚᱪᱚᱧᱟᱢ᱾ ᱵᱟᱹᱵᱩ, ᱱᱚᱣᱟ ᱫᱚ ᱚᱱᱠᱟᱱᱟᱜ ᱟᱛᱳ ᱠᱟᱱ ᱜᱮᱭᱟ᱾ ᱯᱩᱨᱟᱹ ᱪᱟᱞᱟᱣ ᱪᱟᱵᱟᱭᱮᱱᱟ ᱠᱚ ᱡᱚᱛᱚ᱾ ᱵᱩᱡᱷᱟᱹᱜ ᱠᱟᱱᱟ, ᱤᱧ ᱦᱚᱸᱠᱚ ᱧᱟᱢ ᱠᱤᱫᱤᱧᱟ᱾ ᱞᱟᱣᱲᱟ, ᱤᱧ ᱫᱚ ᱦᱟᱸᱜ ᱜᱟᱯᱟᱧ ᱟᱹᱨᱩᱵᱚᱜᱼᱟ, ᱞᱟᱣᱲᱟ᱾